ᱞᱟᱜᱟ ᱩᱛᱟᱹᱨ ᱟᱠᱟᱫ ᱞᱮᱭᱟ, ᱱᱚᱜᱼᱚᱭ ᱵᱩᱨᱩ ᱵᱷᱤᱛᱨᱤ ᱨᱮ ᱦᱮᱱᱟᱜ ᱞᱮᱭᱟ᱾ ᱟᱨ ᱢᱟᱲᱟᱝ ᱫᱚ ᱵᱩᱡᱟᱹᱲᱤ ᱨᱮᱞᱮ ᱛᱟᱦᱮᱸ ᱠᱟᱱᱟ, ᱱᱟᱯᱟᱭ ᱜᱮᱞᱮ ᱛᱟᱦᱮᱸ ᱠᱟᱱᱟ᱾ ᱱᱤᱛᱚᱜ ᱫᱚ ᱠᱷᱟᱹᱞᱤ ᱚᱵᱚᱥᱛᱟ ᱨᱮᱜᱮ ᱦᱮᱱᱟᱜ ᱞᱮᱭᱟ, ᱪᱮᱫ ᱦᱚᱸ ᱵᱟᱹᱱᱩᱜ ᱛᱟᱞᱮᱭᱟ᱾ ᱦᱩᱲᱩ ᱪᱟᱣᱞᱮ ᱦᱚᱸᱠᱚ ᱨᱤᱡ ᱯᱟᱹᱥᱤᱨ ᱠᱮᱫ ᱛᱟᱞᱮᱭᱟ, ᱟᱨ ᱱᱚᱛᱮ ᱰᱟᱹᱝᱨᱤ ᱢᱮᱨᱚᱢ ᱦᱚᱸ ᱠᱷᱟᱹᱞᱤ ᱩᱱᱟᱹᱜ ᱠᱚᱥᱴᱚ ᱨᱮ ᱛᱟᱞᱮ ᱢᱮᱱᱟᱜ ᱠᱚᱣᱟ᱾ ᱫᱟᱜ ᱦᱚᱸ ᱠᱷᱟᱹᱞᱤ ᱫᱟᱜ ᱦᱚᱸ ᱞᱚᱥᱚᱫ ᱫᱟᱜ ᱜᱮᱞᱮ ᱡᱚᱢᱮᱜᱼᱟ᱾ ᱚᱲᱟᱜ ᱫᱩᱣᱟᱹᱨ ᱠᱚ ᱨᱟᱹᱯᱩᱫ ᱪᱟᱵᱟ ᱠᱮᱫ ᱛᱟᱞᱮᱭᱟ᱾ ᱢᱟᱲᱟᱝ ᱠᱚᱫᱚ ᱱᱟᱯᱟᱭ ᱜᱮᱞᱮ ᱛᱟᱦᱮᱸ ᱞᱮᱱᱟ, ᱱᱤᱛᱚᱝ ᱪᱮᱫ ᱚᱲᱟᱜ ᱛᱮᱭᱟᱨ ᱠᱟᱛᱮ ᱢᱮᱱᱟᱜ ᱯᱮᱭᱟ ᱱᱤᱛᱚᱜ? ᱨᱮᱜᱮ ᱟᱨ ᱱᱤᱛᱚᱜ ᱫᱚ ᱚᱠᱟ ᱨᱮᱞᱮ ᱧᱟᱢᱟ? ᱥᱚᱸᱜᱮ ᱫᱚ ᱟᱡ ᱢᱟ ᱨᱟᱹᱯᱩᱫ ᱠᱮᱫ ᱛᱟᱞᱮ, ᱢᱟ ᱫᱚᱞᱮ ᱛᱟᱦᱮᱸ ᱠᱟᱱᱟ ᱠᱷᱟᱯᱟᱨ ᱚᱲᱟᱜ ᱠᱚᱨᱮ ᱜᱮ, ᱴᱟᱹᱭᱤᱞ ᱚᱲᱟᱜ ᱠᱚᱨᱮ ᱞᱮ ᱛᱟᱦᱮᱸ ᱠᱟᱱᱟ᱾ ᱱᱤᱛᱚᱜ ᱫᱚ ᱚᱠᱟ ᱨᱮᱞᱮ ᱧᱟᱢᱟ? ᱚᱱᱟ ᱠᱚ ᱛᱟᱞᱮ ᱡᱚᱛᱚ ᱰᱷᱟᱠᱟ ᱨᱟᱹᱯᱩᱫ ᱠᱮᱜᱼᱟ, ᱰᱚᱡᱚᱨ ᱠᱮᱫ ᱞᱮᱭᱟᱭ᱾ ᱛᱤᱱᱟᱹᱜ ᱫᱤᱱ ᱢᱟᱲᱟᱝ ᱨᱮ ᱨᱟᱹᱯᱩᱫ ᱠᱮᱜᱼᱟ? ᱱᱤᱛᱚᱜ ᱦᱩᱭ ᱟᱠᱟᱱᱟ ᱯᱟᱞᱮ ᱢᱤᱫ ᱪᱟᱸᱫᱚ ᱯᱚᱨᱮ ᱜᱟᱱ ᱫᱚ ᱦᱩᱭᱮᱱᱟ᱾ ᱩᱱᱟᱹᱜ ᱫᱤᱱ ᱨᱮᱜᱮ ᱱᱚᱰᱮ ᱦᱮᱡ ᱠᱟᱛᱮ ᱜᱮ ᱱᱟᱦᱟᱜ ᱞᱮ ᱦᱩᱭᱩᱜ ᱠᱟᱱᱟ, ᱢᱤᱫ ᱢᱟᱥᱮ ᱜᱟᱱ ᱫᱚᱞᱮ ᱯᱩᱨᱟᱹᱣᱮᱱᱟ᱾ ᱢᱤᱫᱴᱤᱡ ᱚᱲᱟᱜ ᱨᱮ ᱛᱤᱱᱟᱹᱜ ᱦᱚᱲ ᱯᱮ ᱛᱟᱦᱮᱱ ᱠᱟᱱᱟ? ᱚᱱᱠᱟ ᱡᱟᱦᱟᱸ ᱜᱮ ᱦᱮᱱᱟᱜ ᱞᱮᱭᱟ ᱮᱱᱛᱮᱫ, ᱟᱞᱮ ᱯᱩᱨᱵᱟ ᱡᱚᱛᱚ ᱜᱮ ᱦᱮᱱᱟᱜ ᱞᱮᱭᱟ, ᱢᱚᱬᱮ ᱛᱩᱨᱩᱭ ᱦᱚᱲ ᱢᱮᱱᱟᱜ ᱞᱮᱭᱟ ᱢᱤᱫᱴᱮᱡ ᱚᱲᱟᱜ ᱨᱮᱜᱮ᱾ ᱱᱤᱛᱚᱜ ᱛᱤᱱᱟᱹᱜ ᱫᱩᱠ ᱨᱮ ᱡᱤᱭᱚᱱ ᱯᱮ ᱠᱷᱟᱸᱰᱟᱣ? ᱤᱱᱟᱹᱜᱮ ᱦᱩᱭᱩᱜ ᱠᱟᱱᱟ᱾ ᱫᱩᱠᱩᱜ ᱠᱟᱱ ᱜᱮᱭᱟᱞᱮ, ᱟᱨ ᱪᱮᱫ ᱦᱚᱸ ᱛᱟᱞᱮ ᱵᱟᱹᱱᱩᱜ ᱫᱚ᱾ ᱥᱤᱧ ᱧᱤᱫᱟᱹ ᱨᱟᱜ ᱟᱠᱟ ᱜᱮᱞᱮ ᱛᱟᱦᱮᱱ ᱠᱟᱱᱟ᱾ ᱥᱚᱨᱠᱟᱨ ᱪᱮᱫ ᱢᱮᱱ ᱥᱟᱱᱟᱭᱮᱫ ᱯᱮᱭᱟ? ᱥᱚᱨᱠᱟᱨ ᱫᱚ ᱪᱮᱫ ᱟᱞᱮ ᱪᱮᱫ ᱮ ᱵᱮᱵᱚᱥᱛᱷᱟ ᱟᱞᱮ ᱠᱟᱱᱟ ᱪᱮ ᱵᱟᱝᱟ, ᱚᱱᱟ ᱠᱷᱟᱱ ᱞᱮ ᱞᱟᱹᱲᱦᱟᱹᱭᱟ ᱟᱞᱮ ᱢᱤᱫ ᱫᱷᱟᱣ᱾ ᱦᱳᱭ᱾ ᱫᱤᱥᱚᱢ ᱨᱮᱭᱟᱜ ᱩᱛᱱᱟᱹᱣ ᱨᱮ ᱡᱟᱹᱱᱤᱡ ᱟᱹᱫᱤᱵᱟᱹᱥᱤ ᱠᱚᱜᱮ ᱡᱟᱸᱜᱮ ᱠᱚ ᱥᱤᱨᱡᱟᱹᱣ ᱮᱫᱟ᱾ ᱩᱱᱠᱩ ᱰᱤᱸᱰᱟᱹ ᱪᱷᱟᱰᱟ ᱞᱮᱠᱚ ᱠᱷᱟᱱ ᱜᱮ ᱡᱟᱹᱱᱤᱡ ᱯᱚᱱᱚᱛ ᱥᱟᱶ ᱥᱟᱶᱛᱮ ᱫᱤᱥᱚᱢ ᱨᱮᱭᱟᱜ ᱩᱛᱱᱟᱹᱣ ᱦᱩᱭᱩᱜᱼᱟ᱾ ᱱᱚᱜᱼᱚᱭ ᱱᱚᱣᱟ ᱪᱤᱛᱟᱹᱨ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱠᱚᱨᱚᱧᱡᱤᱭᱟᱹ ᱵᱞᱚᱠ ᱨᱮᱭᱟᱜ ᱥᱟᱱᱛᱟᱲ ᱟᱹᱛᱩ᱾ ᱩᱲᱤᱥᱥᱟ ᱯᱚᱱᱚᱛ ᱥᱤᱢᱞᱤᱯᱟᱞ ᱵᱤᱨ ᱵᱷᱤᱛᱨᱤ ᱨᱮ ᱜᱤᱨᱟᱹᱵᱟᱹᱥᱤ ᱛᱟᱦᱮᱸ ᱠᱟᱱ ᱮᱭᱟᱭ ᱜᱚᱴᱟᱝ ᱟᱹᱛᱩ ᱨᱮᱱ ᱟᱹᱫᱤᱵᱟᱹᱥᱤ ᱦᱚᱲ ᱦᱚᱯᱚᱱ ᱠᱚ ᱰᱤᱸᱰᱟᱹ ᱪᱷᱟᱰᱟᱣ ᱟᱠᱟᱫ ᱠᱚᱣᱟ᱾ ᱵᱟᱝᱢᱟ ᱰᱮᱢ ᱛᱮᱭᱟᱨᱚᱜ ᱠᱟᱱᱟ᱾ ᱚᱱᱟ ᱵᱞᱚᱠ ᱨᱮᱭᱟᱜ ᱫᱮᱵᱤᱜᱚᱲ, ᱯᱩᱨᱱᱟᱯᱟᱱᱤ, ᱵᱚᱲᱚ ᱠᱷᱮᱢᱫᱟ, ᱥᱟᱱᱵᱟᱲ ᱠᱷᱮᱢᱫᱟ, ᱠᱩᱫᱟᱹᱭᱵᱟᱲᱤ, ᱴᱷᱟᱠᱩᱨ ᱢᱚᱦᱟᱯᱟᱴᱱᱟ, ᱡᱮᱥᱤᱵᱤ ᱮᱢᱟᱱ ᱮᱭᱟᱭ ᱜᱚᱴᱟᱝ ᱟᱹᱛᱩ ᱯᱟᱨᱚᱢᱮᱱ ᱰᱤᱥᱮᱢᱵᱚᱨ ᱪᱟᱸᱫᱚ ᱨᱮᱭᱟᱜ 17 ᱢᱟᱹᱦᱤᱛ ᱦᱤᱞᱳᱜ ᱠᱷᱚᱱ ᱵᱩᱞᱰᱳᱡᱟᱨ ᱛᱮᱠᱚ ᱪᱷᱤᱨᱤ ᱪᱷᱤᱱᱛᱤ ᱪᱟᱵᱟᱣ ᱟᱠᱟᱫ ᱛᱟᱠᱚᱣᱟ᱾ ᱦᱩᱲᱩ, ᱪᱟᱣᱞᱮ, ᱥᱤᱢ, ᱥᱩᱠᱨᱤ, ᱢᱤᱦᱩ, ᱢᱮᱨᱚᱢ ᱥᱟᱱᱟᱢᱟᱜ ᱠᱚ ᱟᱫ ᱟᱠᱟᱫ ᱠᱚᱣᱟ᱾ ᱵᱚᱭᱦᱟ ᱵᱚᱭᱦᱟ ᱚᱠᱚᱭ ᱚᱠᱟᱨᱮ ᱢᱮᱱᱟᱜ ᱠᱚᱣᱟ ᱵᱟᱝ ᱠᱚ ᱵᱟᱲᱟᱭᱟ᱾ ᱱᱤᱭᱟᱹ ᱨᱟᱵᱟᱝ ᱨᱮ ᱚᱲᱟᱜ ᱫᱩᱣᱟᱹᱨ ᱵᱟᱹᱜᱤ ᱠᱟᱛᱮ ᱫᱟᱨᱮ ᱵᱩᱴᱟᱹ ᱨᱮ ᱦᱟᱨᱟ ᱜᱚᱫᱚᱜ ᱢᱟᱹᱭ ᱵᱩᱲᱤ, ᱵᱟᱹᱦᱩ ᱮᱨᱟ ᱞᱟᱡᱟᱣ ᱫᱟᱯᱟᱞ ᱞᱩᱜᱽᱲᱤ ᱦᱚᱸ ᱵᱟᱝ ᱡᱩᱴᱟᱹᱣ ᱟᱠᱚ ᱠᱟᱱᱟ᱾ ᱚᱞᱚᱜ ᱯᱟᱲᱦᱟᱣᱚᱜ ᱠᱟᱱ ᱛᱟᱦᱮᱱ ᱵᱟᱹᱵᱩ ᱢᱟᱹᱭ ᱛᱟᱠᱚᱣᱟᱜ ᱦᱟᱯᱮᱱ ᱫᱤᱱ ᱫᱚ ᱟᱹᱠᱷᱤᱨ ᱧᱩᱛᱟᱹᱛ ᱨᱮ᱾ ᱱᱚᱣᱟ ᱪᱤᱛᱟᱹᱨ ᱢᱤᱰᱤᱭᱟ ᱵᱟᱝ ᱠᱚ ᱩᱫᱩᱜ ᱥᱚᱫᱚᱨ ᱮᱫᱟ᱾ ᱢᱤᱰᱤᱭᱟ ᱴᱷᱮᱱ ᱡᱟᱦᱟᱸᱭ ᱠᱚ ᱞᱟᱹᱞᱤᱥ ᱮᱫᱟ, ᱩᱱᱠᱩ ᱪᱮᱛᱟᱱ ᱯᱨᱚᱥᱟᱥᱚᱱ ᱯᱟᱦᱴᱟ ᱠᱷᱚᱱ ᱥᱟᱥᱮᱛ ᱱᱟᱦᱟᱪᱟᱨ ᱪᱟᱞᱟᱜ ᱠᱟᱱᱟ᱾ ᱧᱮᱞ ᱡᱚᱝ, ᱟᱸᱡᱚᱢ ᱡᱚᱝ ᱟᱹᱰᱤ ᱦᱟᱦᱟᱲᱟᱜ, ᱟᱹᱰᱤ ᱵᱚᱛᱚᱨ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱟᱵᱮᱱ ᱢᱤᱫ ᱡᱟᱦᱟᱸᱭ ᱜᱮ ᱱᱚᱰᱮ ᱢᱤᱫ ᱚᱠᱚᱭᱱᱟᱜ ᱟᱯᱮ ᱦᱮᱰ ᱢᱮᱱᱟᱜ ᱯᱮᱭᱟ, ᱚᱱᱟ ᱫᱚᱨᱵᱟᱨ ᱨᱮ ᱥᱮᱞᱮᱫ ᱯᱮ᱾ ᱦᱟᱱᱮ ᱦᱚᱯᱚᱱ ᱟᱭᱳ ᱞᱚᱞᱚ ᱠᱟᱜᱼᱟᱭ᱾ ᱞᱚᱞᱚ ᱛᱚᱨᱟ ᱠᱟᱜ ᱜᱮ᱾ ᱱᱚᱜᱼᱚ ᱱᱚᱝᱠᱟ ᱨᱮᱸᱜᱮᱡ ᱠᱚᱛᱮ ᱱᱩᱠᱩ ᱠᱚ ᱱᱟᱞᱦᱟ ᱟᱠᱟᱫ, ᱱᱚᱣᱟ ᱦᱩᱲᱩ ᱠᱚᱭ ᱛᱟᱥᱮ ᱟᱠᱟᱫ ᱱᱩᱭ ᱵᱩᱰᱷᱤ᱾ ᱫᱟᱜ ᱛᱮᱛᱟᱝ ᱮ ᱠᱟᱱᱟ, ᱢᱤᱫᱴᱤᱡ ᱫᱟᱜ ᱵᱟᱵᱚᱱ ᱮᱢ ᱫᱟᱲᱮᱭᱟᱭ ᱠᱟᱱᱟ᱾ ᱫᱟᱜ ᱢᱮᱱᱟᱜ ᱨᱮᱥᱮ ᱫᱚ ᱫᱟᱜ ᱵᱚᱱ ᱮᱢᱟᱭᱟ᱾ ᱤᱧᱟᱹᱜ ᱧᱩᱛᱩᱢ ᱫᱚ ᱫᱩᱨᱜᱟ ᱴᱩᱰᱩ, ᱟᱹᱛᱩ ᱦᱩᱭᱩᱜ ᱠᱟᱱᱟ ᱵᱤᱡᱟᱹᱰᱤ᱾ ᱱᱚᱣᱟ ᱟᱞᱮ ᱱᱚᱰᱮ ᱟᱹᱰᱤ ᱫᱩᱠ ᱠᱚᱥᱴᱚ ᱨᱮᱜᱮ ᱢᱮᱱᱟᱜ ᱞᱮᱭᱟ᱾ ᱚᱲᱟᱜ ᱮ ᱨᱟᱹᱯᱩᱫ ᱠᱮᱜᱼᱟ ᱚᱱᱮ ᱰᱤᱥᱮᱢᱵᱚᱨ 17 ᱛᱟᱹᱨᱤᱠᱷ᱾ ᱟᱫᱚᱭ ᱢᱮᱱᱮᱫᱼᱟ, "ᱴᱤᱧ ᱚᱲᱟᱜ ᱪᱟᱞᱟᱜ ᱯᱮ᱾" ᱪᱮᱫ ᱴᱤᱧ ᱚᱲᱟᱜ ᱫᱚᱞᱮ ᱪᱟᱞᱟᱣ ᱫᱟᱲᱮᱭᱟᱜᱼᱟ? ᱟᱞᱮ ᱢᱟ ᱩᱱᱟᱹᱜ ᱰᱷᱮᱨ ᱯᱚᱨᱤᱵᱟᱨ ᱠᱚ ᱢᱮᱱᱟᱜ ᱞᱮᱭᱟ᱾ ᱪᱮᱫ ᱚᱸᱰᱮ ᱢᱤᱫᱴᱮᱡ 5 ᱰᱤᱥᱢᱤᱞ ᱨᱮᱞᱮ ᱛᱟᱦᱮᱱᱟ? 5 ᱰᱤᱥᱢᱤᱞ ᱨᱮ ᱪᱮᱫ ᱚᱸᱰᱮ ᱜᱮᱞᱮ ᱛᱚᱯᱟᱜᱼᱟ ᱪᱮ ᱚᱸᱰᱮ ᱜᱮ ᱰᱟᱹᱝᱨᱤ ᱢᱮᱨᱚᱢ ᱞᱮ ᱤᱫᱤ ᱠᱚᱣᱟ? ᱪᱮ ᱪᱮᱫ ᱞᱮ ᱡᱚᱢ ᱧᱩᱭᱟ? ᱟᱡ ᱢᱟ 3 ᱢᱟᱥ ᱜᱮ ᱮᱢᱚᱜ ᱠᱟᱱᱟ, 3 ᱢᱟᱥ ᱯᱚᱨᱮ ᱟᱞᱮ ᱪᱮᱫ ᱞᱮ ᱪᱤᱠᱟᱹᱭᱟ? ᱚᱠᱟ ᱨᱮᱞᱮ ᱛᱟᱦᱮᱱᱟ? ᱚᱠᱟ ᱨᱮᱞᱮ ᱪᱟᱥᱵᱟᱥᱟ? ᱚᱱᱟ ᱪᱟᱥ ᱡᱟᱭᱜᱟ ᱦᱚᱸ ᱵᱟᱭ ᱮᱢᱚᱜ ᱠᱟᱱᱟ, ᱪᱮ ᱪᱮᱫ ᱦᱚᱸ ᱵᱟᱭ ᱮᱢᱚᱜ ᱠᱟᱱᱟ᱾ ᱮᱱᱠᱷᱟᱱ ᱚᱠᱟ ᱨᱮᱞᱮ ᱪᱟᱥᱵᱟᱥᱟ? ᱚᱠᱟ ᱨᱮᱞᱮ ᱛᱟᱦᱮᱱᱟ? ᱟᱞᱮ ᱱᱤᱭᱟᱹ ᱞᱮ ᱢᱮᱱᱟ ᱡᱮ ᱟᱞᱮ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ ᱢᱮᱱᱟᱜ ᱞᱮᱭᱟ, ᱟᱡ 2013 ᱯᱚᱞᱤᱥᱤ ᱛᱮ ᱮᱢᱚᱜ ᱢᱟᱭ, ᱮᱱᱠᱷᱟᱱ ᱫᱚ ᱴᱷᱤᱠ, ᱦᱟᱥᱟ ᱵᱚᱫᱚᱞ ᱛᱮ ᱦᱟᱥᱟ ᱮᱢᱚᱜ ᱢᱟ, ᱤᱱᱟᱹᱜᱮ᱾ ᱵᱟᱭ ᱮᱢᱚᱜ ᱠᱷᱟᱱ ᱪᱮᱫ ᱪᱤᱠᱟᱹᱭᱟ? ᱛᱤᱥ ᱫᱤᱱ ᱵᱷᱳᱨ ᱱᱚᱣᱟ ᱠᱟᱛᱷᱟ ᱥᱚᱨᱠᱟᱨ ᱵᱟᱭ ᱟᱸᱡᱚᱢ ᱟᱠᱟᱫᱼᱟ, ᱫᱟᱹᱵᱤ ᱯᱚᱛᱨᱚ ᱞᱮ ᱮᱢ ᱟᱠᱟᱫ ᱨᱮᱜᱮ ᱞᱮ ᱛᱟᱦᱮᱱᱟ᱾ ᱡᱩᱫᱤ ᱚᱱᱟ ᱫᱟᱹᱵᱤ ᱯᱚᱛᱨᱚ ᱦᱚᱸ ᱵᱟᱭ ᱤᱭᱟᱹᱭᱟ, ᱠᱳᱨᱴ ᱠᱚᱪᱟᱹᱨᱤ ᱠᱚᱞᱮ ᱜᱷᱮᱨᱟᱣᱟᱞᱮ, ᱵᱞᱚᱠ ᱞᱮ ᱪᱟᱞᱟᱜᱼᱟ, BDO ᱥᱚᱵ ᱠᱚᱞᱮᱠᱴᱚᱨ ᱚᱯᱷᱤᱥ ᱞᱮ ᱜᱷᱮᱨᱟᱣᱟ᱾ ᱡᱩᱫᱤ ᱚᱱᱟ ᱠᱟᱛᱷᱟ ᱵᱟᱭ ᱟᱸᱡᱚᱢᱟ, ᱨᱟᱥᱛᱟ ᱛᱮ ᱟᱬᱜᱚ ᱞᱟᱹᱜᱤᱫ ᱞᱮ ᱟᱞᱮ ᱞᱮ ᱵᱚᱲᱦᱮᱜᱼᱟ᱾ ᱱᱚᱣᱟ ᱯᱩᱭᱥᱟᱹ ᱯᱚᱛᱨᱚ ᱠᱟᱛᱷᱟ ᱛᱮ ᱱᱚᱝᱠᱟᱭᱮᱱᱟ, ᱟᱡ ᱜᱚᱵᱷᱢᱮᱱᱴ ᱮ ᱢᱮᱛᱟᱜ ᱞᱮᱭᱟ, ᱯᱚᱨᱤᱵᱟᱨ ᱯᱤᱪᱷᱟᱹ ᱟᱯᱮ 5,43,000 ᱠᱟᱛᱮ ᱯᱮ ᱧᱟᱢᱟ᱾ ᱚᱱᱟ ᱵᱷᱤᱛᱨᱤ ᱨᱮ ᱵᱷᱟᱜᱽ ᱠᱮᱫ ᱞᱮᱭᱟᱭ ᱡᱮ 2,33,000 ᱴᱟᱠᱟᱧ ᱮᱢᱟ ᱯᱮ ᱠᱟᱱᱟ, 2,33,000 ᱴᱟᱠᱟ ᱤᱫᱤ ᱠᱟᱛᱮ ᱪᱟᱞᱟᱜ ᱯᱮ, ᱚᱸᱰᱮ ᱚᱲᱟᱜ ᱰᱤ ᱠᱤᱨᱤᱧ ᱯᱮ, ᱚᱲᱟᱜ ᱵᱮᱱᱟᱣ ᱯᱮ, ᱚᱸᱰᱮ ᱯᱮ ᱛᱟᱦᱮᱱ ᱯᱚᱨᱮ ᱟᱨᱦᱚᱸᱧ ᱮᱢᱟ ᱯᱮᱭᱟ ᱵᱟᱫ ᱵᱟᱹᱠᱤ ᱴᱟᱠᱟ ᱫᱚ᱾ ᱡᱟᱦᱟᱸ ᱯᱷᱚᱲᱚ ᱨᱮ ᱟᱞᱮ ᱞᱮ ᱪᱟᱞᱟᱣᱮᱱᱟ, ᱱᱚᱣᱟ ᱯᱚᱧᱪᱟᱭᱮᱛ ᱨᱮ ᱱᱚᱝᱠᱟᱭ ᱤᱭᱟᱹ ᱮᱢᱟᱫ ᱞᱮᱭᱟ, ᱯᱮᱢᱮᱱᱴ ᱠᱮᱫ ᱞᱮᱭᱟ, ᱢᱟᱱᱮ 35,000 ᱠᱷᱚᱱ ᱞᱟᱛᱟᱨ ᱮᱠᱚᱨ᱾ ᱮᱠᱚᱨ ᱠᱚ ᱮᱢᱟᱫ ᱞᱮᱭᱟ, ᱦᱚᱸ, 35,000 ᱠᱷᱚᱱ ᱞᱟᱛᱟᱨ᱾ 35,000 ᱠᱷᱚᱱ ᱞᱟᱛᱟᱨ ᱮᱠᱚᱨ ᱮᱢᱟᱫ ᱞᱮᱭᱟ᱾ ᱚᱱᱟ ᱤᱫᱤ ᱠᱟᱛᱮ ᱟᱞᱮ ᱢᱟ ᱵᱟᱦᱨᱮ ᱫᱤᱥᱚᱢ ᱨᱮᱢᱟ ᱟᱨ ᱵᱟᱞᱮ ᱠᱤᱨᱤᱧ ᱫᱟᱲᱮᱭᱟᱫᱟ᱾ ᱟᱨ ᱚᱱᱟ ᱤᱫᱤ ᱠᱟᱛᱮ ᱟᱨᱦᱚᱸ ᱱᱤᱛᱚᱝ ᱡᱚ, ᱱᱤᱛᱚᱝ 5 ᱰᱤᱥᱢᱤᱞ ᱠᱟᱛᱮ ᱮᱢᱟᱞᱮ ᱠᱟᱱᱟᱭ, ᱚᱱᱟ 5 ᱰᱤᱥᱢᱤᱞ ᱮᱢ ᱵᱷᱤᱛᱨᱤ ᱨᱮ ᱱᱤᱛᱚᱝ 48,000 ᱠᱟᱛᱮ, 48,000 ᱠᱟᱛᱮ ᱠᱟᱴᱟᱭᱮᱜᱼᱟᱭ ᱤᱭᱟᱹ ᱫᱚ, ᱢᱟᱱᱮ ᱰᱤᱥᱢᱤᱞ, ᱢᱟᱱᱮ 5 ᱰᱤᱥᱢᱤᱞ ᱨᱮ ᱩᱱᱤ 48,000ᱮ ᱠᱟᱴᱟᱣᱮᱜᱼᱟ ᱟᱞᱮᱭᱟᱜ ᱯᱚᱨᱤᱵᱟ ᱯᱩᱭᱥᱟᱹ ᱠᱷᱚᱱ᱾ ᱟᱨ ᱟᱞᱮ ᱫᱚᱭ ᱠᱚᱭ ᱠᱮᱫ ᱞᱮᱭᱟ, ᱮᱢᱟᱫ ᱞᱮᱭᱟ ᱡᱮ ᱯᱮᱢᱮᱱᱴ ᱠᱮᱫ ᱞᱮᱭᱟ 35,000 ᱮᱠᱚᱨ᱾ ᱟᱨ ᱩᱱᱤ ᱰᱤᱥᱢᱤᱞ ᱛᱤᱱᱟᱹᱜ ᱮ ᱠᱚᱴᱷᱟᱭᱮᱜᱼᱟ? ᱚᱸᱰᱮ ᱠᱚᱴᱟᱣ ᱪᱟᱞᱟᱜ ᱠᱟᱱ ᱠᱷᱟᱱ 50,000, 40,000 ᱴᱟᱠᱟᱭ ᱠᱚᱴᱟᱣ᱾ ᱚᱱᱮ ᱚᱱᱟ ᱠᱚ ᱠᱤᱱᱛᱩ ᱱᱮᱭᱟᱭ ᱧᱟᱢ ᱞᱟᱹᱜᱤᱫ ᱛᱮ ᱟᱞᱮ ᱫᱚ ᱜᱚᱵᱷᱢᱮᱱᱴ ᱡᱟᱭᱜᱟ ᱨᱮᱞᱮ ᱛᱟᱦᱮᱸ ᱠᱟᱱᱟ ᱟᱨ ᱱᱚᱰᱮ ᱠᱷᱚᱱ ᱫᱚ ᱵᱟᱞᱮ ᱟᱛᱚ᱾ 5 ᱰᱤᱥᱢᱤᱞ᱾ ᱟᱨ ᱟᱞᱮ ᱫᱚ ᱮᱠᱚᱨᱮ ᱤᱫᱤ ᱟᱠᱟᱫ ᱚᱱᱮ 30,000᱾ ᱦᱟᱯᱮ, ᱦᱟᱯᱮ ᱠᱟᱹᱴᱤᱡ, ᱦᱟᱯᱮ᱾ ᱦᱟᱯᱮ, ᱦᱟᱯᱮ᱾ ᱢᱟᱱᱮ ᱟᱞᱚᱯᱮ ᱢᱤᱫ ᱦᱚᱲᱟᱜ ᱪᱟᱵᱟ ᱞᱮᱱ᱾ ᱢᱟᱱᱮ ᱴᱤᱱᱟᱹ ᱚᱲᱟᱜ ᱨᱮᱯᱮ ᱛᱟᱦᱮᱱ ᱠᱷᱟᱱ 45,000ᱮ ᱠᱟᱴᱟᱣᱮᱜᱼᱟ? 28,000᱾ 28,000 ᱵᱟᱝ? ᱦᱚᱸ, 28,000ᱮ ᱠᱟᱴᱟᱣᱮᱜᱼᱟ᱾ ᱴᱤᱱᱟᱹ ᱚᱲᱟᱜ᱾ ᱛᱤᱱᱟᱹᱜ? ᱚᱱᱟ ᱟᱨ ᱯᱩᱨᱟᱹ ᱞᱟᱹᱭ ᱵᱤᱱ, ᱦᱮᱸ? ᱦᱚᱸ᱾ ᱴᱤᱱᱟᱹ ᱚᱲᱟᱜ ᱨᱮ ᱛᱟᱦᱮᱱ ᱠᱷᱟᱱ ᱫᱚ 28,000 ᱟᱨ ᱟᱞᱮᱭᱟᱜ, ᱟᱯᱮᱭᱟᱜ ᱫᱟᱢ ᱢᱟᱲᱟᱝ ᱞᱟᱹᱭ ᱯᱮ᱾ ᱮᱠᱚᱨ ᱨᱮᱠᱚ ᱱᱤᱱᱟᱹᱜ ᱴᱟᱠᱟ ᱠᱟᱴᱟᱣ᱾ ᱟᱞᱮ ᱮᱠᱚᱨ ᱠᱚ ᱡᱚᱲᱚ ᱩᱞ ᱡᱟᱦᱟᱸ ᱠᱚ ᱢᱮᱛᱟᱜᱟᱜ ᱠᱟᱱᱟ, ᱚᱱᱟ ᱨᱮ ᱮᱢᱟᱫ ᱞᱮᱭᱟ ᱟᱞᱮ 17,000, 18,000 ᱮ ᱮᱢ ᱟᱠᱟᱫ ᱞᱮᱭᱟ᱾ ᱵᱩᱡᱷᱟᱹᱣ? ᱟᱨ ᱛᱮᱦᱮᱧ ᱟᱡᱟᱜ ᱡᱟᱭᱜᱟ ᱨᱮ ᱡᱩᱫᱤ 5 ᱰᱤᱥᱢᱤᱞ ᱴᱤᱱᱟᱹ ᱚᱲᱟᱜ ᱛᱮ ᱤᱫᱤᱭᱮᱫ ᱞᱮᱭᱟ, 5 ᱰᱤᱥᱢᱤᱞ ᱡᱟᱭᱜᱟ ᱨᱮ 28,000 ᱴᱟᱠᱟᱭ ᱤᱫᱤᱭᱮᱜᱼᱟ᱾ ᱟᱞᱮ ᱴᱷᱮᱱ ᱠᱷᱚᱱᱮ ᱠᱟᱹᱴᱤᱭᱮᱜᱼᱟ᱾ ᱟᱞᱮ ᱴᱷᱮᱱ ᱠᱷᱚᱱᱮ ᱠᱟᱹᱴᱤᱭᱮᱜᱼᱟ᱾ ᱚᱱᱮ᱾ ᱟᱫᱚ ᱱᱚᱜᱼᱚ ᱱᱚᱣᱟ ᱠᱚᱜᱮ ᱛᱚ ᱧᱮᱞᱚᱜ ᱠᱟᱱ ᱤᱫᱤ ᱠᱟᱛᱮ᱾ ᱱᱤᱛᱚᱜ ᱵᱷᱳᱨ ᱫᱚ, ᱢᱟᱱᱮ 2,50,000 ᱜᱮᱯᱮ ᱧᱟᱢ ᱟᱠᱟᱫᱟ? ᱦᱚᱸ, ᱵᱟᱝᱜᱮ, 2,33,000᱾ 33,000᱾ ᱱᱚᱣᱟ 2,33,000 ᱜᱮᱞᱮ ᱧᱟᱢ ᱟᱠᱟᱫᱼᱟ᱾ ᱟᱡ ᱫᱚ 5 ᱞᱚᱠᱷᱚᱭ ᱢᱮᱛᱟᱜ ᱞᱮ ᱛᱟᱦᱮᱸ ᱠᱟᱱᱟ᱾ 5 ᱞᱚᱠᱷᱚᱭ ᱢᱮᱛᱟᱜ ᱞᱮ ᱛᱟᱦᱮᱸ ᱫᱚ, ᱱᱤᱛᱚᱝ ᱫᱷᱟᱹᱨᱤᱡ ᱟᱡ ᱫᱚ 2,33,000 ᱜᱮ ᱮᱢ ᱟᱠᱟᱫ ᱞᱮ, ᱯᱚᱨᱤᱵᱟᱨ ᱨᱮᱭᱟᱜ ᱡᱟᱦᱟᱸ ᱦᱩᱭᱩᱜ ᱠᱟᱱ᱾ ᱟᱪᱪᱷᱟ, ᱚᱲᱟᱜ ᱨᱟᱹᱯᱩᱫ ᱮᱱᱟ, ᱚᱲᱟᱜ ᱠᱚᱨᱮᱱᱟᱜ ᱯᱩᱭᱥᱟᱹ ᱠᱚᱫᱚ ᱮᱢᱟᱫ ᱯᱮᱭᱟ ᱪᱮ ᱵᱟᱝ? ᱮᱢᱟᱫ ᱞᱮᱭᱟ ᱱᱚᱝᱠᱟ ᱜᱮ, ᱚᱠᱚᱭᱟᱜ 30,000, 35,000, 40,000, 25,000, 20,000, 10,000, 8,000᱾ ᱛᱟᱨᱟ ᱫᱚ ᱵᱟᱝ᱾ ᱟᱨ ᱛᱟᱨᱟ ᱠᱚᱫᱚ ᱵᱟᱭ ᱮᱢ ᱟᱠᱟᱫ ᱠᱚᱣᱟ᱾ ᱟᱨ ᱵᱟᱠᱷᱟᱱ ᱫᱚ ᱵᱟᱝ ᱜᱮ᱾ ᱟᱨ ᱟᱹᱰᱤ ᱜᱟᱱ ᱦᱚᱲ ᱱᱚᱣᱟ ᱵᱷᱤᱛᱨᱤ ᱨᱮ, ᱢᱟᱱᱮ, ᱟᱞᱮ 50ᱴᱤ ᱜᱟᱱ ᱚᱲᱟᱜ ᱢᱮᱱᱟᱜ ᱞᱮᱭᱟ, 50ᱴᱤ ᱚᱲᱟᱜ ᱵᱷᱤᱛᱨᱤ ᱨᱮ ᱚᱲᱟᱜ ᱯᱩᱭᱥᱟᱹ ᱮᱢ ᱟᱠᱟᱫ ᱠᱚᱣᱟ 25 ᱡᱚᱱ ᱜᱟᱱ, ᱟᱨ 25 ᱡᱚᱱ ᱜᱟᱱ ᱫᱚ ᱵᱟᱠᱚ ᱧᱟᱢ ᱟᱠᱟᱫᱟ᱾ ᱯᱚᱨᱤᱵᱟᱨ ᱯᱩᱭᱥᱟᱹ ᱦᱚᱸ ᱚᱱᱠᱟ ᱜᱮ᱾ ᱚᱱᱠᱟ, ᱯᱚᱨᱤᱵᱟᱨ ᱯᱩᱭᱥᱟᱹ ᱦᱚᱸ ᱚᱱᱠᱟ ᱜᱮ ᱵᱟᱠᱚ ᱧᱟᱢ ᱟᱠᱟᱫᱟ᱾ ᱟᱪᱪᱷᱟ, ᱱᱚᱰᱮ ᱡᱚ ᱢᱤᱫ ᱪᱟᱸᱫᱚ ᱦᱩᱭᱱᱟ ᱯᱮ ᱢᱮᱱᱟᱜ ᱯᱮᱭᱟ, ᱱᱚᱰᱮ ᱢᱟᱱᱮ ᱪᱮᱫ ᱞᱮᱠᱟ ᱯᱮ ᱪᱚᱲᱟᱜ ᱠᱟᱱᱟ? ᱱᱚᱰᱮ ᱟᱫᱚ ᱱᱤᱡᱚᱨ ᱠᱷᱚᱨᱪᱚ ᱛᱮᱞᱮ ᱪᱚᱲᱟᱜ ᱠᱟᱱᱟ᱾ ᱠᱟᱴ ᱪᱟᱣᱞᱮ ᱠᱚᱞᱮ ᱧᱟᱢ ᱵᱟᱲᱟ ᱟᱠᱟᱫᱼᱟ᱾ ᱪᱟᱥᱵᱟᱥ ᱢᱟ ᱡᱟᱦᱟᱸ ᱞᱮᱠᱟᱛᱮ ᱱᱮᱥᱟᱜ ᱵᱷᱳᱨ ᱟᱹᱫᱟᱹᱭ ᱞᱮᱫ ᱜᱮᱭᱟᱞᱮ, ᱛᱟᱨᱟ ᱠᱚᱫᱚ, ᱛᱟᱨᱟ ᱫᱚ ᱩᱱᱩᱢ ᱠᱮᱜᱼᱟ᱾ ᱛᱟᱨᱟ ᱫᱚᱭ ᱩᱱᱩᱢ ᱪᱟᱵᱟ ᱟᱠᱟᱫ, ᱵᱟᱝ ᱩᱛᱟᱹᱨ ᱜᱮ ᱵᱟᱞᱮ ᱪᱟᱥ ᱵᱟᱞᱮ ᱪᱟᱥ ᱟᱠᱟᱫᱼᱟ᱾ ᱟᱫᱚ ᱱᱚᱜᱼᱚᱭ ᱥᱚᱨᱠᱟᱨ ᱚᱱᱟ ᱠᱟᱴ ᱪᱟᱣᱞᱮ ᱠᱚ ᱤᱫᱤ ᱠᱟᱛᱮ ᱤᱱᱟᱹ ᱠᱚᱛᱮ ᱞᱮ ᱪᱚᱲᱟᱣ ᱦᱟᱛᱟᱲᱚᱜ ᱠᱟᱱᱟ ᱱᱤᱛᱚᱜ᱾ ᱟᱨ ᱯᱟᱹᱞᱤ ᱥᱟᱠᱟᱢ ᱠᱚᱞᱮ ᱦᱮᱡ ᱵᱟᱲᱟᱭᱟ, ᱚᱱᱟ ᱠᱚᱞᱮ ᱟᱹᱠᱷᱨᱤᱧᱟ, ᱚᱱᱟ ᱠᱚᱛᱮ ᱞᱮ ᱠᱤᱨᱤᱧ ᱠᱟᱛᱮ ᱞᱮ ᱡᱚᱢᱮᱜᱼᱟ᱾ ᱡᱚᱢ ᱧᱩ ᱫᱚ ᱮᱢᱟ ᱯᱮ ᱠᱟᱱᱟᱭ ᱥᱮ ᱵᱟᱝ? ᱵᱟᱝᱟ, ᱡᱚᱢ ᱧᱩ ᱦᱚᱸ ᱵᱟᱭ ᱮᱢᱟᱞᱮ ᱠᱟᱱᱟ᱾ ᱟᱡ ᱫᱚ ᱮᱢᱚᱜ ᱠᱟᱱ ᱜᱮᱭᱟᱭ, ᱢᱮᱱᱟ, "ᱫᱮᱞᱟ ᱵᱚᱱ ᱪᱟᱞᱟᱜ ᱯᱮ, ᱚᱸᱰᱮ ᱠᱷᱚᱱ ᱡᱚᱢ ᱧᱩ ᱟᱹᱜᱩᱭ ᱯᱮ᱾" ᱟᱞᱮ ᱞᱮ ᱩᱭᱦᱟᱹᱨᱟ ᱡᱮ ᱟᱵᱚ ᱪᱮᱫ ᱠᱷᱟᱹᱛᱤᱨ ᱵᱚᱱ ᱡᱚᱢᱟ? ᱟᱵᱚᱣᱟᱜ ᱠᱟᱛᱷᱟ ᱵᱟᱭ ᱟᱸᱡᱚᱢ᱾ ᱟᱵᱚᱣᱟᱜ ᱠᱟᱛᱷᱟ ᱵᱟᱭ ᱟᱸᱡᱚᱢᱮᱫ, ᱮᱱᱠᱷᱟᱱ ᱟᱡᱟᱜ ᱠᱟᱛᱷᱟ ᱵᱚᱱ ᱟᱸᱡᱚᱢᱟ ᱪᱮᱫ ᱠᱷᱟᱹᱛᱤᱨ? 3 ᱢᱟᱥ ᱮᱢ ᱫᱚ ᱮᱢᱚᱜ ᱟᱭ ᱢᱮᱱᱮᱫ ᱛᱟᱦᱮᱸᱫ᱾ ᱦᱮᱡᱮᱜᱼᱟ ᱟᱨ ᱦᱟᱺᱰᱤ ᱠᱚᱞᱮ ᱵᱮᱯᱟᱨ ᱵᱟᱲᱟᱭᱮᱜᱼᱟ, ᱤᱱᱟᱹ ᱠᱚᱛᱮ ᱞᱮ ᱠᱤᱨᱤᱧ ᱡᱚᱢ ᱵᱟᱲᱟᱭᱮᱜᱼᱟ᱾ ᱟᱨ ᱦᱟᱴ ᱵᱟᱴ ᱦᱚᱸ ᱱᱚᱜᱼᱚ ᱱᱚᱝᱠᱟ ᱜᱟᱰᱟ ᱢᱩᱰᱩ ᱮᱥᱮᱫ ᱞᱮᱭᱟ, ᱦᱟᱴ ᱵᱟᱴ ᱥᱩᱵᱤᱫᱷᱟ ᱦᱚᱸ ᱵᱟᱹᱪᱩᱜᱼᱟ, ᱪᱮᱫ ᱥᱩᱵᱤᱫᱷᱟ ᱜᱮ ᱛᱟᱞᱮ ᱵᱟᱹᱱᱩᱜ ᱟᱱᱟ᱾ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱥᱠᱩᱞ ᱠᱚᱫᱚ? ᱵᱟᱹᱱᱩᱜ ᱟᱱᱟ ᱛᱟᱞᱮ᱾ ᱵᱟᱹᱱᱩᱜ ᱟᱱᱟ, ᱱᱚᱣᱟ ᱴᱚᱞᱟ ᱠᱚᱨᱮ ᱪᱮᱫ ᱦᱚᱸ ᱵᱟᱹᱱᱩᱜ ᱟᱱᱟ᱾ ᱪᱮᱫ ᱦᱚᱸ ᱵᱟᱹᱪᱩᱜ ᱟᱱᱟ᱾ ᱟᱨ ᱴᱟᱠᱟ ᱯᱩᱭᱥᱟᱹ ᱠᱚ ᱟᱹᱰᱤ ᱠᱚᱥᱴᱚ ᱛᱮ ᱚᱱᱠᱟ ᱫᱚᱠᱚ ᱚᱞ ᱯᱟᱲᱦᱟᱜ ᱠᱟᱱ ᱜᱮᱭᱟ, ᱟᱹᱰᱤ ᱠᱚᱥᱴᱚ ᱛᱮ᱾ ᱟᱠᱚ ᱠᱚᱦᱚᱸ ᱱᱟᱞᱦᱟ ᱛᱩᱢᱟᱹᱞ ᱟᱛᱮᱫ ᱠᱚᱦᱚᱸ ᱠᱚ ᱚᱞᱚᱜ ᱠᱟᱱ ᱜᱮᱭᱟ ᱛᱟᱞᱮ᱾ ᱡᱟᱦᱟᱸ ᱛᱤᱥ ᱨᱮ ᱜᱤᱫᱽᱨᱟᱹ ᱯᱤᱫᱽᱨᱟᱹ ᱠᱚ ᱚᱞ ᱯᱟᱲᱦᱟᱣ ᱠᱚᱣᱟ, ᱥᱟᱨᱴᱤᱯᱷᱤᱠᱮᱴ ᱫᱚᱨᱠᱟᱨᱟ, ᱯᱟᱴᱟ ᱠᱚ ᱫᱚᱨᱠᱟᱨᱟ, ᱩᱱ ᱡᱚᱦᱚᱜ ᱪᱮᱫ ᱛᱮᱯᱮ ᱚᱞ ᱯᱟᱲᱦᱟᱣ ᱠᱚᱣᱟ? ᱯᱟᱴᱟ ᱢᱟ ᱱᱟᱞᱤ ᱠᱚᱨᱮ ᱯᱚᱠᱟᱣ ᱠᱚᱜᱼᱟ᱾ ᱟᱫᱚ ᱚᱱᱟ ᱫᱚ ᱱᱟᱦᱟᱜ ᱵᱟᱞᱮ ᱵᱟᱰᱟᱭ ᱟᱠᱟᱫ ᱪᱮᱫ ᱛᱮᱞᱮ ᱚᱞ ᱯᱟᱲᱦᱟᱣ ᱠᱚᱣᱟ᱾ ᱟᱫᱚ ᱟᱞᱮ ᱢᱟᱞᱮ ᱢᱮᱱᱮᱜᱼᱟ ᱯᱟᱹᱞᱤ ᱥᱟᱠᱟᱢ ᱠᱚᱛᱮ ᱡᱟᱦᱟᱱᱟᱜ ᱠᱚᱛᱮ ᱨᱮᱦᱚᱸ ᱜᱤᱫᱽᱨᱟᱹ ᱯᱤᱫᱽᱨᱟᱹ ᱵᱚ ᱚᱞ ᱯᱟᱲᱦᱟᱣ ᱦᱚᱪᱚ ᱠᱚᱣᱟ ᱢᱮᱱᱛᱮ, ᱟᱫᱚ ᱪᱮᱫ ᱞᱮᱠᱟ ᱛᱮᱞᱮ ᱚᱞ ᱯᱟᱲᱦᱟᱣ ᱦᱚᱪᱚ ᱠᱚᱣᱟ? ᱚᱱᱟ ᱦᱚᱸ ᱱᱟᱦᱟᱜ ᱟᱫᱚ ᱩᱱᱟᱹᱜ ᱜᱟᱹᱦᱤᱨ ᱢᱟ ᱵᱟᱞᱮ ᱩᱭᱦᱟᱹᱨ ᱟᱠᱟᱫ ᱜᱮᱭᱟ᱾ ᱩᱭᱦᱟᱹᱨ ᱟᱠᱟᱫ ᱞᱮ ᱤᱱᱠᱟᱹᱛᱮ ᱟᱠᱚᱣᱟᱜ ᱱᱟᱞᱦᱟ ᱢᱮᱱᱮᱜᱼᱟ ᱞᱮ ᱡᱟᱦᱟᱸ ᱥᱮᱫ ᱠᱚ ᱥᱮᱱ ᱫᱟᱲᱮᱭᱟᱜ ᱢᱟ, ᱟᱠᱚ ᱡᱟᱦᱟᱸ ᱵᱚᱥ ᱠᱚᱨᱮ ᱮᱢᱟᱱ ᱠᱚᱨᱮ ᱟᱞᱚ ᱠᱚ ᱟᱫᱚᱜ ᱢᱟ ᱢᱮᱱᱛᱮ ᱞᱮ ᱤᱱᱠᱟᱹ ᱫᱚᱞᱮ ᱥᱤᱠᱠᱷᱤᱛᱮᱫ ᱠᱚᱣᱟ ᱦᱩᱱᱟᱹᱝ᱾ ᱟᱫᱚ ᱯᱩᱭᱥᱟᱹ ᱴᱟᱠᱟ ᱚᱠᱟᱨᱮ? ᱥᱤᱠᱠᱷᱤᱛ ᱢᱟ ᱚᱠᱟ ᱞᱮᱠᱟ ᱛᱮᱯᱮ ᱥᱤᱠᱠᱷᱤᱛ ᱠᱚᱣᱟ? ᱱᱤᱛᱚᱜ ᱢᱟ ᱢᱚᱴᱟᱢᱩᱴᱤ ᱦᱩᱭᱩᱜ ᱠᱟᱱᱟ ᱟᱢᱟᱜ ᱡᱟᱹᱛᱤᱜᱚᱛᱚ ᱡᱩᱫᱤ ᱪᱮᱫ ᱦᱚᱸ ᱵᱟᱭ ᱛᱟᱦᱮᱱᱟ, ᱨᱮᱥᱤᱰᱮᱱᱴ ᱵᱟᱭ ᱛᱟᱦᱮᱱ ᱠᱟᱱᱟ, ᱱᱤᱛᱚᱜ ᱡᱮ NRC, NPR, NRC ᱟᱹᱜᱩᱭᱮᱫᱼᱟ, ᱮᱱᱠᱷᱟᱱ ᱯᱟ ᱵᱤᱫᱮᱥᱤ ᱢᱮᱱᱛᱮ ᱜᱷᱳᱥᱚᱱᱟ ᱞᱟᱹᱜᱤᱫ ᱥᱩᱵᱤᱫᱷᱟᱜᱼᱟ᱾ ᱟᱯᱮ ᱢᱟ ᱱᱚᱰᱮᱱᱤᱡ ᱦᱚᱲ ᱵᱟᱯᱮ ᱵᱟᱝ ᱠᱟᱱᱟ ᱢᱮᱱᱛᱮ ᱜᱟᱯᱟ ᱡᱟᱭᱜᱟ ᱨᱮᱜᱮ ᱢᱮᱱᱟᱜ ᱞᱤᱧᱟ, ᱵᱩᱨᱩ ᱫᱷᱟᱨᱮ ᱨᱮ ᱢᱮᱱᱟᱜ ᱟᱠᱟᱫ ᱞᱤᱧᱟ, ᱥᱤᱢᱤᱲ ᱵᱟᱲᱮ ᱛᱚᱢ ᱨᱮ ᱢᱮᱱᱟᱜ ᱞᱤᱧᱟ᱾ ᱪᱮᱫ ᱯᱮ ᱪᱤᱠᱟᱹᱭᱟ? ᱟᱞᱮ ᱱᱚᱰᱮ ᱡᱟᱦᱟᱸ ᱥᱟᱠᱟᱢ ᱠᱚ ᱯᱟᱹᱞᱤ ᱠᱚ ᱯᱟᱹᱴᱤ ᱠᱟᱛᱮ ᱨᱮᱞᱮ ᱛᱟᱦᱮᱱᱟ᱾ ᱵᱟᱭ ᱮᱢᱟ ᱯᱮ ᱠᱷᱟᱱ ᱪᱮᱫ ᱯᱮ ᱪᱤᱠᱟᱹᱭᱟ ᱟᱯᱮ? ᱱᱚᱝᱠᱟ ᱜᱮᱞᱮ ᱛᱟᱦᱮᱱᱟ᱾ ᱱᱚᱰᱮ ᱠᱷᱚᱱ ᱞᱟᱜᱟ ᱯᱮ ᱠᱷᱟᱱ ᱫᱚ ᱟᱨᱦᱚᱸ? ᱱᱚᱰᱮ ᱠᱷᱚᱱ ᱞᱟᱜᱟ ᱞᱮᱠᱷᱟᱱ ᱫᱚ ᱡᱟᱦᱟᱸ ᱨᱮ ᱱᱟᱦᱟᱜ ᱞᱮ ᱛᱟᱦᱮᱱ ᱜᱮᱭᱟᱞᱮ, ᱠᱩᱢᱵᱟᱹ ᱠᱩᱲᱭᱟᱹ ᱠᱟᱛᱮ ᱞᱮ ᱛᱟᱦᱮᱱᱟᱞᱮ᱾ ᱟᱨ ᱱᱚᱰᱮ ᱜᱮ ᱜᱚᱡ ᱞᱮᱢᱟᱭ ᱥᱚᱨᱠᱟᱨ ᱡᱩᱫᱤ ᱱᱚᱰᱮ ᱠᱷᱚᱱ ᱞᱟᱜᱟ ᱞᱮᱠᱷᱟᱱ ᱫᱚ ᱟᱫᱚ᱾ ᱜᱚᱡ ᱫᱟᱲᱮᱭᱟᱞᱮ ᱠᱷᱟᱱ ᱫᱚ ᱱᱚᱰᱮ ᱜᱮ ᱜᱚᱡ ᱞᱮᱢᱟ, ᱮᱱᱦᱚᱸ ᱵᱟᱞᱮ ᱪᱟᱞᱟᱜᱼᱟ᱾ ᱦᱳᱭ᱾ ᱵᱟᱭ ᱮᱢ ᱫᱟᱲᱮᱭᱟᱜ ᱠᱟᱱᱟ᱾ ᱢᱟᱲᱟᱝ ᱠᱷᱚᱱ ᱜᱤᱫᱽᱨᱟᱹ ᱠᱷᱚᱱᱮ ᱧᱮᱞ ᱠᱮᱫ ᱠᱚᱣᱟ ᱜᱚᱨᱢᱮᱱᱴ, ᱟᱨ ᱱᱤᱛᱚᱜ ᱠᱷᱚᱱ ᱜᱚᱨᱢᱮᱱᱴ ᱵᱟᱭ ᱧᱮᱞᱮᱫ ᱠᱚᱣᱟ᱾ ᱟᱯᱮ ᱚᱱᱟ ᱡᱚ ᱴᱤᱠᱚᱴ ᱠᱚᱨᱮ ᱜᱟᱨ ᱱᱟᱞᱤ ᱫᱟᱜᱚᱭ ᱯᱚᱠᱟᱣ ᱠᱮᱫ, ᱱᱚᱣᱟ ᱯᱚᱛᱨᱚ ᱛᱟᱞᱮ ᱠᱚᱱᱚ ᱠᱤᱞᱳ᱾ ᱴᱤᱠᱚᱴ ᱛᱟᱞᱮ ᱱᱟᱞᱤ ᱜᱟᱨᱮ ᱯᱚᱠᱟᱣ ᱠᱮᱜᱼᱟ᱾ ᱛᱟᱨᱯᱚᱨᱮ ᱱᱤᱛᱚᱝ ᱜᱤᱫᱽᱨᱟᱹ ᱛᱟᱞᱮ ᱡᱟᱦᱟᱸ ᱠᱚ ᱞᱮ ᱚᱞ ᱯᱟᱲᱦᱟᱣ ᱦᱚᱪᱚ ᱠᱚᱣᱟ, ᱚᱸᱰᱮ ᱨᱮᱥᱤᱰᱮᱱᱴ ᱠᱟᱥᱴ ᱦᱚᱸ ᱵᱟᱞᱮ ᱚᱰᱚᱠ ᱫᱟᱲᱮᱭᱟᱜ ᱠᱟᱱᱟ᱾ ᱵᱟᱞᱮ ᱚᱰᱚᱠ ᱫᱟᱲᱮᱭᱟᱜ ᱠᱟᱱᱟ᱾ ᱟᱞᱮ ᱢᱟ ᱥᱚᱨᱠᱟᱨ ᱨᱮᱱ ᱦᱚᱲ ᱜᱮ ᱱᱤᱛᱚᱝ ᱢᱟ ᱵᱟᱝᱟ, ᱵᱟᱭ ᱫᱚᱥᱮᱫ ᱞᱮᱭᱟ ᱱᱟᱦᱟᱜ, ᱟᱨ ᱪᱮᱫ ᱞᱮᱠᱟ? ᱚᱱᱟᱛᱮ ᱟᱹᱞᱤᱧ ᱫᱚᱞᱤᱧ ᱢᱮᱱᱮᱫᱼᱟ, ᱡᱚᱢᱤ ᱵᱚᱫᱚᱞ ᱛᱮ ᱡᱚᱢᱤ ᱜᱮ ᱮᱢᱟᱞᱤᱧ ᱠᱷᱟᱱ ᱫᱚ ᱟᱹᱞᱤᱧ ᱜᱤᱫᱽᱨᱟᱹ ᱦᱚᱸᱠᱚ ᱠᱩᱥᱤᱜᱼᱟ, ᱟᱨ ᱛᱟᱨᱯᱚᱨᱮ ᱟᱹᱞᱤᱧ ᱦᱚᱸᱞᱤᱧ ᱠᱩᱥᱤᱜᱼᱟ᱾ ᱫᱤᱥᱚᱢ ᱦᱚᱲ ᱠᱚ ᱡᱚᱛᱚ ᱠᱚ ᱠᱩᱥᱤᱜᱼᱟ ᱠᱚ᱾ ᱟᱹᱫᱤᱵᱟᱹᱥᱤ ᱦᱚᱲ ᱠᱟᱱᱟᱞᱤᱧ, ᱴᱟᱠᱟ ᱯᱩᱭᱥᱟᱹ ᱨᱮ ᱵᱮᱯᱟᱨ ᱵᱟᱹᱞᱤᱧ ᱜᱟᱱᱟ᱾ ᱟᱹᱫᱤᱵᱟᱹᱥᱤ ᱦᱚᱲ ᱠᱟᱱᱟᱞᱤᱧ, ᱴᱟᱠᱟ ᱨᱮ ᱵᱮᱯᱟᱨ ᱦᱚᱸ ᱵᱟᱹᱞᱤᱧ ᱵᱟᱲᱟᱭᱟ᱾ ᱛᱤᱱᱟᱹᱜ ᱢᱩᱥᱤᱭᱟᱨ ᱵᱟᱵᱟ ᱛᱟᱠᱚ ᱠᱚ ᱧᱟᱢ ᱞᱮᱫ ᱛᱟᱦᱮᱸ ᱠᱟᱱᱟ 2-3 ᱦᱟᱡᱟᱨ ᱴᱟᱠᱟ, ᱚᱱᱟ ᱴᱟᱠᱟ ᱱᱤᱛᱚᱜ ᱫᱚ 30, 35, 40 ᱵᱚᱪᱷᱚᱨ ᱯᱚᱨᱮ ᱱᱤᱛᱚᱜ ᱰᱮᱢᱮ ᱵᱮᱱᱟᱣ ᱟᱠᱟᱫᱼᱟ᱾ ᱚᱱᱟ ᱴᱟᱠᱟ ᱫᱚ ᱱᱤᱛᱚᱜ ᱫᱚ ᱢᱮᱱᱟᱜᱼᱟ, ᱚᱱᱟ ᱴᱟᱠᱟ ᱫᱚ ᱟᱹᱞᱤᱧ ᱢᱟᱛᱚ ᱵᱟᱹᱞᱤᱧ ᱧᱮᱞᱟ ᱚᱱᱟ ᱴᱟᱠᱟ ᱢᱟ᱾ ᱛᱤᱱᱟᱹᱜ ᱧᱟᱢ ᱞᱮᱫᱼᱟ, ᱛᱤᱱᱟᱹᱜ ᱫᱚ ᱵᱟᱝᱟ, ᱟᱹᱞᱤᱧ ᱢᱟ ᱵᱟᱹᱞᱤᱧ ᱵᱟᱲᱟᱭ ᱞᱮᱫᱼᱟ᱾ ᱮᱱᱠᱷᱟᱱ ᱱᱤᱛᱚᱜ ᱫᱚᱯᱮ ᱢᱮᱱᱮᱫ ᱚᱲᱟᱜ ᱵᱚᱫᱚᱞ ᱛᱮ ᱚᱲᱟᱜ? ᱚᱲᱟᱜ ᱵᱚᱫᱚᱞ ᱛᱮ ᱚᱲᱟᱜ ᱮᱢᱟᱞᱤᱧ ᱢᱟ, ᱟᱨ ᱛᱟᱨᱯᱚᱨᱮ ᱦᱟᱥᱟ ᱵᱚᱫᱚᱞ ᱛᱮ ᱦᱟᱥᱟ᱾ ᱡᱟᱦᱟᱸ ᱛᱤᱱᱟᱹᱜ ᱜᱚᱨᱢᱮᱱᱴ ᱛᱤᱱᱟᱹᱜ ᱜᱚᱨᱢᱮᱱᱴ ᱢᱮᱱᱟᱜᱼᱟ ᱟᱭᱤᱱ ᱚᱱᱩᱡᱟᱭᱤ ᱤᱭᱟᱹᱨᱮ, ᱥᱚᱝᱵᱤᱫᱷᱟᱱ ᱨᱮ ᱛᱤᱱᱟᱹᱜ ᱢᱮᱱᱟᱜᱼᱟ, ᱤᱱᱟᱹᱜ ᱮᱢᱟᱞᱤᱧ ᱠᱷᱟᱱ ᱫᱚᱞᱤᱧ ᱠᱩᱥᱤᱜᱼᱟ᱾ ᱟᱨ ᱵᱟᱠᱷᱟᱱ ᱱᱤᱝᱠᱟᱹ ᱜᱮᱞᱮ ᱛᱟᱦᱮᱱᱟ᱾ ᱮᱱ ᱨᱮᱦᱚᱸ ᱜᱮ ᱱᱚᱣᱟ ᱡᱟᱭᱜᱟ ᱠᱷᱚᱱ ᱫᱚ ᱵᱟᱞᱮ ᱱᱚᱣᱟ ᱡᱟᱭᱜᱟ ᱠᱷᱚᱱ ᱫᱚ ᱵᱟᱞᱮ ᱪᱟᱞᱟᱜᱼᱟ᱾ ᱱᱚᱰᱮ ᱵᱚᱱ ᱧᱮᱞ ᱫᱟᱲᱮᱭᱟᱜ ᱠᱷᱟᱱ ᱱᱩᱠᱩ ᱫᱟᱜ ᱠᱚ ᱤᱫᱤᱭᱮᱫᱼᱟ᱾ ᱱᱚᱣᱟ ᱢᱤᱫᱴᱤᱡ ᱡᱷᱚᱨᱚᱱ ᱫᱟᱜ ᱱᱟᱦᱟᱜ, ᱱᱚᱣᱟ ᱫᱚ ᱠᱷᱩᱵ ᱫᱚ ᱯᱟᱞᱮᱫ ᱵᱟᱝ ᱜᱟᱹᱦᱤᱨᱟ ᱱᱟᱦᱟᱜ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱛᱤᱱᱟᱹᱜ ᱜᱟᱹᱦᱤᱨᱟ, ᱱᱚᱣᱟ ᱠᱟᱹᱴᱤᱡ ᱵᱚᱱ ᱧᱮᱞᱟ᱾ ᱱᱚᱣᱟ ᱫᱚ ᱱᱚᱜᱼᱚᱭ ᱱᱟᱦᱟᱜ, ᱱᱚᱜᱼᱚᱭ ᱦᱟᱥᱟ ᱦᱚᱸᱜᱼᱚᱭ ᱧᱮᱞᱚᱜ ᱠᱟᱱᱟ, ᱚᱸᱰᱮ ᱦᱚᱸᱜᱼᱚᱭ ᱦᱟᱥᱟ᱾ ᱟᱫᱚ ᱱᱚᱣᱟ ᱫᱟᱜ ᱜᱮ ᱱᱩᱠᱩ ᱫᱚ ᱱᱚᱰᱮ ᱠᱷᱚᱱᱟᱜ ᱪᱷᱟᱹᱱᱤ ᱠᱟᱛᱮ ᱠᱚ ᱧᱩᱭᱮᱫᱼᱟ᱾ ᱟᱨ ᱪᱮᱫ ᱞᱮᱠᱟ ᱠᱚ ᱧᱩᱭᱟ, ᱚᱱᱟ ᱠᱟᱹᱴᱤᱡ ᱵᱚᱱ ᱠᱩᱞᱤ ᱧᱚᱜ ᱠᱚᱣᱟ ᱱᱩᱭ ᱟᱭᱳ ᱦᱚᱲ ᱛᱟᱹᱠᱤᱱ᱾ ᱱᱚᱣᱟ ᱫᱟᱜ ᱪᱮᱫ ᱞᱮᱠᱟ ᱯᱮ ᱧᱩᱭᱮᱫᱼᱟ ᱯᱮ? ᱱᱚᱜᱼᱚ ᱱᱚᱝᱠᱟ ᱜᱮ ᱵᱟᱹᱵᱩ, ᱞᱚᱥᱚᱫ ᱫᱟᱜ ᱞᱮ ᱧᱩᱭᱮᱫᱼᱟ ᱪᱷᱟᱹᱱᱤ ᱵᱟᱲᱟ ᱠᱟᱛᱮᱫ, ᱟᱨ ᱱᱚᱝᱠᱟᱱ ᱞᱚᱥᱚᱫ ᱫᱟᱜ ᱨᱮᱜᱮ ᱞᱮ ᱜᱟᱹᱫᱷᱤᱜ ᱠᱟᱱᱟ, ᱱᱚᱝᱠᱟᱱ ᱫᱟᱜ ᱜᱮᱞᱮ ᱡᱚᱢᱮᱫᱼᱟ᱾ ᱟᱫᱚ ᱱᱚᱜᱼᱚ ᱱᱚᱣᱟ ᱠᱚᱜᱮ ᱢᱟ ᱱᱚᱜᱼᱚ ᱱᱚᱝᱠᱟ ᱟᱫᱚ ᱩᱱᱟᱹᱜ ᱫᱩᱠ ᱨᱮ ᱢᱮᱱᱟᱜ ᱞᱮᱭᱟ᱾ ᱟᱨ ᱥᱚᱨᱠᱟᱨ ᱯᱟᱦᱴᱟ ᱠᱷᱚᱱ ᱫᱟᱜ ᱠᱚ ᱵᱟᱭ ᱟᱹᱜᱩᱣᱟᱯᱮ ᱠᱟᱱᱟ? ᱵᱟᱭ ᱟᱹᱜᱩᱣᱟᱞᱮ ᱠᱟᱱᱟ ᱪᱮᱫ ᱦᱚᱸ ᱵᱟᱝᱟ, ᱵᱮᱵᱚᱥᱛᱷᱟ ᱜᱮ ᱪᱮᱫ ᱵᱩᱫᱷᱤ ᱵᱷᱚᱨᱥᱟ ᱜᱮ ᱛᱟᱞᱮ᱾ ᱟᱨ ᱫᱟᱠᱟ ᱠᱚᱫᱚ ᱪᱮᱫ ᱠᱚᱛᱮ ᱯᱮ ᱪᱚᱸᱫᱟᱭᱮᱫᱼᱟ? ᱫᱟᱠᱟ ᱦᱚᱸ ᱱᱚᱜᱼᱚ ᱱᱚᱝᱠᱟᱱ ᱴᱩᱠᱩᱡ ᱠᱚᱨᱮ ᱜᱮᱞᱮ ᱪᱚᱸᱫᱟᱭᱮᱫᱼᱟ᱾ ᱫᱟᱜ ᱪᱮᱫ ᱫᱟᱜ ᱛᱮ? ᱱᱚᱣᱟ ᱫᱟᱜ ᱜᱮᱞᱮ ᱡᱚᱢᱮᱫᱼᱟ, ᱱᱚᱣᱟ ᱫᱟᱜ ᱜᱮᱞᱮ ᱧᱩᱭᱮᱫᱼᱟ᱾ ᱟᱫᱚ ᱱᱚᱰᱮ ᱠᱷᱚᱱᱟᱜ ᱵᱟᱰᱟᱭᱚᱜ ᱠᱟᱱᱟ ᱱᱟᱦᱟᱜ, ᱦᱚᱸᱜᱼᱚ ᱱᱟ ᱡᱟᱦᱟᱱᱟᱜ ᱱᱚᱰᱮ ᱫᱟᱜ ᱠᱤᱱ ᱞᱩᱭᱮᱫ ᱫᱚ, ᱱᱚᱰᱮ ᱫᱚ ᱠᱷᱩᱵ ᱫᱚ ᱵᱟᱝ ᱜᱟᱹᱦᱤᱨᱟ, ᱟᱹᱰᱤ ᱤᱭᱟᱹ ᱜᱮᱭᱟ᱾ ᱟᱨ ᱱᱚᱣᱟ ᱦᱚᱸᱜᱼᱚ ᱱᱚᱝᱠᱟᱱᱟᱜ ᱟᱵᱚ ᱫᱷᱩᱲᱤ ᱫᱟᱜ ᱜᱮ ᱠᱚ ᱧᱩᱭᱮᱫᱼᱟ ᱦᱚᱲ᱾ ᱟᱨ ᱱᱚᱣᱟ ᱫᱚ ᱱᱟᱦᱟᱜ ᱡᱷᱚᱨᱚᱱᱚᱜ ᱠᱟᱱᱟ, ᱚᱱᱟ ᱵᱩᱨᱩ ᱪᱮᱛᱟᱱ ᱠᱷᱚᱱᱟᱜ ᱯᱟᱞᱮ ᱱᱟᱦᱟᱜ ᱱᱚᱣᱟ ᱫᱟᱜ ᱫᱚ ᱡᱷᱚᱨᱚᱱᱚᱜ ᱠᱟᱱᱟ᱾ ᱱᱚᱰᱮ ᱥᱩᱨ ᱨᱮ ᱢᱤᱫᱴᱤᱡ ᱜᱟᱹᱰᱭᱟᱹ ᱢᱮᱱᱟᱜᱼᱟ, ᱚᱱᱟ ᱠᱷᱚᱱᱟᱜ ᱦᱚᱸ ᱯᱟᱞᱮ ᱡᱷᱚᱨᱚᱱᱚᱜ ᱠᱟᱱᱟ᱾ ᱱᱚᱣᱟ ᱦᱚᱸ ᱱᱤᱭᱟᱹ ᱯᱩᱠᱷᱨᱤ ᱵᱷᱳᱨ ᱜᱮ ᱥᱮ ᱱᱟᱦᱟᱜ ᱛᱟᱞᱮ, ᱟᱨ ᱵᱟᱠᱷᱟᱱ ᱫᱚ ᱵᱟᱹᱱᱩᱜ ᱟᱱᱟ ᱫᱟᱜ᱾ ᱧᱩᱛᱩᱢ ᱫᱚ ᱟᱹᱞᱤᱧᱟᱜ ᱫᱚ ᱵᱟᱝᱜᱤ ᱴᱩᱰᱩ᱾ ᱟᱨ ᱟᱹᱛᱩ ᱫᱚ ᱥᱟᱱᱛᱟᱲ ᱛᱮᱫᱚ ᱵᱚ ᱢᱮᱱᱟ ᱵᱤᱡᱟᱹᱰᱤ ᱟᱨ ᱩᱲᱤᱭᱟᱹ ᱛᱮᱫᱚ ᱵᱚᱲ ᱨᱟᱢᱪᱚᱸᱫᱽᱨᱚᱯᱩᱨ᱾ ᱛᱚ ᱱᱩᱱᱟᱹᱜ ᱦᱟᱨᱠᱮᱛ ᱨᱮ ᱟᱞᱮ ᱢᱮᱱᱟᱜ ᱞᱮᱭᱟ, ᱟᱹᱰᱤ ᱦᱟᱨᱠᱮᱛ᱾ ᱟᱞᱮ ᱫᱚ ᱱᱤᱛᱚᱝ ᱦᱟᱹᱨᱤᱡ ᱪᱮᱫ ᱦᱚᱸ ᱵᱟᱞᱮ ᱧᱟᱢ ᱟᱠᱟᱫᱼᱟ᱾ ᱥᱮᱫᱟᱭ ᱵᱟᱵᱟ ᱠᱚᱠᱚ ᱧᱟᱢ ᱞᱮᱫ ᱛᱟᱦᱮᱸᱫ, ᱟᱞᱮ ᱢᱟ ᱵᱟᱠᱚ ᱮᱢᱟᱫ ᱞᱮᱭᱟ᱾ ᱟᱨ ᱱᱤᱛᱚᱝ ᱦᱟᱹᱨᱤᱡ ᱨᱮᱦᱚᱸ ᱟᱞᱮ ᱨᱤᱱ ᱵᱟᱵᱟ ᱠᱚᱫᱚ ᱵᱟᱠᱚ ᱧᱟᱢ ᱫᱟᱲᱮᱭᱟᱜ ᱠᱟᱱᱟ᱾ ᱟᱨ ᱟᱞᱮ ᱨᱤᱱ ᱦᱚᱲ ᱠᱚᱦᱚᱸ ᱵᱟᱠᱚ ᱧᱟᱢ ᱟᱠᱟᱫᱼᱟ᱾ ᱟᱨ 18 ᱵᱚᱨᱥᱚ ᱠᱷᱚᱱᱟᱜ ᱠᱚ ᱯᱟᱨᱚᱢᱮᱱ ᱨᱮᱦᱚᱸ ᱱᱤᱛᱚᱝ ᱦᱟᱹᱨᱤᱡ ᱵᱟᱠᱚ ᱧᱟᱢ ᱟᱠᱟᱫᱼᱟ᱾ ᱰᱤᱯᱤ ᱦᱚᱸ ᱵᱟᱠᱚ ᱰᱤᱯᱤᱜ ᱠᱟᱱᱟ, ᱪᱮ ᱧᱟᱢ ᱦᱚᱸ ᱵᱟᱠᱚ ᱧᱟᱢᱮᱜᱼᱟ᱾ ᱟᱨ ᱱᱩᱱᱟᱹᱜ ᱦᱟᱨᱠᱮᱛ ᱨᱮ ᱢᱮᱱᱟᱜ ᱞᱮᱭᱟ, ᱟᱞᱮ ᱫᱚ ᱠᱩᱧ ᱴᱮᱠᱚᱡ ᱦᱚᱸ ᱵᱟᱹᱱᱩᱜ ᱟᱱᱟᱝ, ᱨᱟᱥᱛᱟ ᱜᱷᱟᱴ ᱦᱚᱸ ᱪᱮᱫ ᱦᱚᱸ ᱵᱟᱹᱪᱩᱜ ᱟᱱᱟ ᱛᱟᱞᱮ᱾ ᱵᱚᱰᱮ ᱫᱟᱜ, ᱞᱚᱥᱚᱫ ᱫᱟᱜ, ᱠᱩᱧ ᱫᱟᱜ ᱦᱚᱸ ᱵᱟᱹᱱᱩᱜ ᱟᱱᱟᱝ, ᱟᱞᱮ ᱫᱚ ᱟᱲᱮ ᱫᱟᱜ ᱞᱮ ᱡᱚᱢᱮᱜᱼᱟ᱾ ᱟᱲᱮ ᱞᱟᱛᱟᱨ ᱨᱮ ᱡᱟᱦᱟᱸ ᱥᱮᱛᱮᱧᱚᱜ ᱠᱟᱱᱟ, ᱞᱚᱥᱚᱫ ᱫᱟᱜ᱾ ᱱᱩᱱᱟᱹᱜ ᱦᱟᱨᱠᱮᱛ ᱨᱮ ᱢᱮᱱᱟᱜ ᱞᱮᱭᱟ, ᱜᱚᱵᱷᱢᱮᱱᱴ ᱟᱞᱮ ᱫᱚ ᱵᱟᱭ ᱠᱚᱭᱚᱜ ᱟᱞᱮ ᱠᱟᱱᱟ᱾ ᱚᱲᱟᱜ ᱦᱚᱸ ᱛᱟᱞᱮ ᱰᱚᱡᱚᱨ ᱨᱟᱹᱯᱩᱫ ᱠᱮᱜᱼᱟᱭ, ᱦᱩᱲᱩ ᱪᱟᱣᱞᱮ ᱦᱩᱲᱩ ᱠᱚᱭ ᱦᱤᱨᱤᱡ ᱯᱟᱹᱥᱤᱨ ᱠᱮᱜᱼᱟ᱾ ᱵᱟᱝᱟ᱾ ᱰᱟᱹᱝᱨᱤ ᱢᱮᱨᱚᱢ ᱠᱚᱦᱚᱸ ᱱᱤᱛᱚᱝ ᱦᱤᱨᱤᱡ ᱯᱟᱹᱥᱤᱨ ᱫᱟᱨᱮ ᱵᱩᱴᱟᱹ ᱨᱮᱜᱮ ᱢᱮᱱᱟᱜ ᱞᱮᱜᱮᱭᱟ᱾ ᱟᱨ ᱱᱤᱛᱚᱝ ᱦᱟᱹᱨᱤᱡ ᱚᱲᱟᱜ ᱠᱚᱦᱚᱸ ᱟᱹᱣᱨᱤ ᱞᱮ ᱵᱮᱱᱟᱣ ᱜᱮᱭᱟ᱾ ᱟᱨ ᱢᱟᱲᱟᱝᱟᱜ ᱚᱲᱟᱜ ᱠᱚᱢᱟ ᱛᱟᱞᱮ ᱩᱱᱟᱹᱜ ᱫᱤᱱ ᱨᱮᱭᱟᱜ ᱚᱲᱟᱜ ᱠᱚᱢᱟ ᱠᱟᱴ ᱠᱷᱩᱱᱴᱤ ᱠᱚ ᱟᱞᱮ ᱢᱟ ᱱᱚᱛᱮ ᱢᱟ ᱥᱮᱭᱟ ᱪᱟᱵᱟ ᱟᱠᱟᱱᱟ᱾ ᱱᱤᱛᱚᱝ ᱠᱟᱴ ᱠᱷᱩᱱᱴᱤ ᱞᱮ ᱧᱟᱢᱟ ᱪᱮ ᱦᱩᱲᱩ ᱪᱟᱣᱞᱮ ᱞᱮ ᱥᱟᱢᱴᱟᱣᱟ ᱪᱮ ᱰᱟᱹᱝᱨᱤ ᱢᱮᱨᱚᱢ ᱞᱮ ᱥᱟᱢᱴᱟᱣ ᱠᱚᱣᱟ, ᱟᱹᱰᱤ ᱡᱳᱨ ᱦᱟᱨᱠᱮᱛ ᱨᱮ ᱢᱮᱱᱟᱜ ᱞᱮᱭᱟ᱾ ᱚᱱᱠᱟ ᱦᱩᱲᱩ ᱥᱟᱢᱴᱟᱣ ᱦᱚᱸ ᱵᱟᱞᱮ ᱜᱟᱱ ᱫᱟᱲᱮᱭᱟᱜᱼᱟ᱾ ᱪᱮᱫ ᱦᱚᱸ ᱵᱟᱝ᱾ ᱱᱩᱠᱩ ᱱᱚᱰᱮ ᱜᱤᱫᱽᱨᱟᱹ ᱠᱚᱯᱮ ᱧᱮᱞ ᱫᱟᱲᱮ ᱟᱠᱚ ᱠᱟᱱᱟ ᱦᱟᱸᱜ, ᱱᱩᱠᱩ ᱫᱚ ᱱᱟᱜ ᱦᱚ ᱜᱤᱫᱽᱨᱟᱹ ᱠᱟᱱᱟ ᱠᱚ ᱱᱟᱜ᱾ ᱱᱩᱠᱩ ᱟᱹᱰᱤ ᱦᱟᱨᱠᱮᱛ ᱢᱩᱦᱤᱢ ᱨᱮ ᱢᱮᱱᱟᱜ ᱠᱚᱣᱟ, ᱪᱮᱫᱟᱜ ᱥᱮ ᱱᱩᱠᱩ ᱠᱟᱹᱴᱤᱡ ᱠᱟᱹᱴᱤᱡ ᱜᱤᱫᱽᱨᱟᱹ ᱱᱩᱠᱩ ᱯᱮ ᱧᱮᱞ ᱫᱟᱲᱮ ᱟᱠᱚ ᱠᱟᱱᱟ, ᱱᱩᱠᱩ ᱫᱚ ᱚᱞᱚᱜ ᱤᱛᱩᱱ ᱟᱥᱲᱟ ᱠᱚ ᱵᱟᱹᱱᱩᱜ ᱠᱷᱟᱹᱛᱤᱨ ᱱᱚᱣᱟ ᱠᱚᱨᱮ ᱱᱩᱠᱩ ᱠᱚ ᱮᱱᱮᱡ ᱡᱚᱝ ᱠᱟᱱᱟ᱾ ᱟᱨ ᱱᱩᱠᱩ ᱱᱚᱣᱟ ᱱᱚᱰᱮ ᱯᱮ ᱧᱮᱞ ᱫᱟᱲᱮ ᱟᱠᱚ, ᱱᱩᱠᱩ ᱟᱭᱳ ᱦᱚᱲ ᱛᱟᱠᱚ ᱱᱚᱰᱮ ᱱᱚᱣᱟ ᱚᱲᱟᱜ ᱠᱚᱵᱚᱱ ᱧᱮᱞ ᱫᱟᱲᱮᱭᱟᱜ ᱠᱟᱱᱟ, ᱟᱹᱰᱤ ᱦᱤᱱᱪᱷᱤᱱ ᱨᱮ ᱱᱩᱠᱩ ᱦᱚᱲ ᱫᱚ ᱢᱮᱱᱟᱜ ᱠᱚᱣᱟ᱾ ᱟᱹᱞᱤᱧᱟᱜ ᱧᱩᱛᱩᱢ ᱫᱚ ᱥᱟᱱᱫᱩᱠᱷᱩ ᱦᱟᱸᱥᱫᱟ᱾ ᱟᱹᱛᱩ ᱫᱚ ᱵᱤᱡᱮᱰᱤ᱾ ᱟᱪᱪᱷᱟ, ᱚᱸᱰᱮ ᱠᱷᱚᱱ ᱪᱮᱫ ᱞᱮᱠᱟ ᱠᱚ ᱞᱟᱜᱟ ᱠᱮᱫ ᱯᱮᱭᱟ? ᱵᱤᱡᱮᱰᱤ ᱠᱷᱚᱱᱟᱜ? ᱚᱸᱰᱮ ᱠᱷᱚᱱ ᱠᱚ ᱞᱟᱜᱟ ᱠᱮᱫ ᱞᱮᱭᱟ, ᱚᱱᱠᱟ ᱜᱮ ᱢᱟᱲᱟᱝ ᱠᱚ ᱢᱮᱛᱟ ᱞᱮ ᱛᱟᱦᱮᱸᱫ, "ᱟᱯᱮ ᱱᱤᱱᱟᱹᱜ ᱫᱤᱱ ᱵᱷᱤᱛᱨᱤ ᱨᱮ ᱚᱲᱟᱜ ᱨᱟᱹᱯᱩᱫ ᱯᱮ, ᱵᱟᱝᱠᱷᱟᱡ ᱫᱚ ᱯᱷᱚᱥ ᱞᱮ ᱢᱚᱜᱟ ᱠᱚᱣᱟ, ᱚᱲᱟᱜ ᱫᱩᱣᱟᱹᱨ ᱫᱚ ᱡᱚᱛᱚ ᱞᱮ ᱨᱟᱹᱯᱩᱫᱟ ᱛᱟᱯᱮ᱾" ᱚᱱᱟ ᱠᱚ ᱚᱱᱠᱟ ᱠᱚ ᱠᱟᱹᱢᱤ ᱦᱚᱪᱚ ᱠᱮᱫ ᱞᱮᱭᱟ᱾ ᱮᱱᱠᱷᱟᱱ ᱫᱚ ᱟᱞᱮ ᱞᱮ ᱢᱮᱱᱟ, "ᱵᱟᱠᱚ ᱨᱟᱹᱯᱩᱫᱟ ᱯᱟᱞᱮᱱ᱾" ᱮᱱᱠᱷᱟᱱ ᱠᱤᱪᱷᱩ ᱫᱤᱱ ᱯᱚᱨᱮ ᱠᱷᱟᱱ ᱫᱚ ᱮᱠᱵᱟᱨᱮ ᱩᱱᱠᱩ ᱠᱚ ᱵᱚᱸᱜᱟ ᱠᱮᱫ ᱠᱚᱣᱟ, ᱩᱱᱠᱩ ᱡᱚᱛᱚ ᱚᱲᱟᱜ ᱫᱩᱣᱟᱹᱨ ᱠᱚ ᱡᱚᱛᱚ ᱠᱚ ᱨᱟᱹᱯᱩᱫ ᱠᱮᱫᱼᱟ ᱛᱟᱞᱮᱭᱟ ᱟᱨ ᱨᱟᱹᱯᱩᱫ ᱠᱮᱫᱼᱟ ᱥᱚᱢᱯᱚᱛᱤ ᱠᱚ᱾ ᱠᱤᱪᱷᱩ ᱫᱚ ᱵᱩᱰᱟᱹᱣ, ᱚᱠᱚᱭ ᱠᱚᱫᱚ ᱵᱟᱠᱚ ᱨᱟᱹᱯᱩᱫ ᱫᱟᱲᱮᱭᱟᱫᱟ, ᱩᱱᱠᱩᱣᱟᱜ ᱫᱚ ᱥᱚᱢᱯᱚᱛᱤ ᱠᱚ ᱵᱩᱰᱟᱹᱣ ᱮᱱᱟ ᱛᱟᱠᱚ᱾ ᱛᱤᱥ ᱠᱚ ᱨᱟᱹᱯᱩᱫ ᱠᱮᱫᱼᱟ? ᱚᱱᱟ ᱫᱚ ᱢᱤᱫ ᱪᱟᱸᱫᱚ ᱜᱟᱱ ᱦᱩᱭᱮᱱᱟ᱾ ᱟᱪᱪᱷᱟ, ᱱᱚᱰᱮ ᱪᱮᱫ ᱞᱮᱠᱟ ᱚᱲᱟᱜ ᱫᱩᱣᱟᱹᱨ ᱯᱮ ᱵᱮᱱᱟᱣ ᱟᱠᱟᱫᱼᱟ? ᱟᱨ ᱱᱚᱰᱮ ᱢᱟ ᱱᱚᱝᱠᱟ ᱚᱠᱟᱨᱮ ᱥᱟᱸᱜᱮ ᱥᱟᱝ ᱫᱚ ᱚᱲᱟᱜ ᱫᱩᱣᱟᱹᱨ ᱫᱚᱞᱮ ᱵᱮᱱᱟᱣ ᱫᱟᱲᱮᱭᱟᱜ ᱠᱟᱱᱟ, ᱢᱟᱱᱮ ᱚᱱᱠᱟ ᱫᱟᱨᱮ ᱵᱩᱴᱟᱹ ᱠᱚᱨᱮ ᱛᱟᱨᱟ ᱫᱚ ᱢᱮᱱᱟᱜ ᱞᱮᱭᱟ, ᱛᱟᱨᱟ ᱫᱚ ᱚᱱᱠᱟᱹ ᱞᱮ ᱵᱮᱱᱟᱣ ᱵᱟᱲᱟ ᱧᱚᱜ ᱜᱚᱫ ᱟᱠᱟᱫ ᱠᱟᱹᱡ ᱠᱟᱹᱡ᱾ ᱡᱷᱩᱯᱲᱤ ᱢᱩᱯᱲᱤ? ᱡᱷᱩᱯᱲᱤ ᱢᱩᱯᱲᱤ, ᱦᱮᱸ᱾ ᱟᱨ ᱱᱚᱰᱮ ᱧᱩᱭ ᱫᱟᱜ ᱠᱚ ᱤᱭᱟᱹ ᱠᱚ ᱪᱮᱫ ᱞᱮᱠᱟ? ᱱᱚᱰᱮ ᱫᱚ ᱪᱮᱫ ᱚᱱᱠᱟ ᱫᱚ, ᱟᱞᱮ ᱜᱮ ᱚᱱᱟ ᱚᱠᱟ ᱥᱮᱫ ᱠᱚᱨᱮ ᱫᱟᱜ ᱥᱩᱨ ᱠᱚᱨᱮ ᱜᱮ ᱠᱩᱧ ᱠᱚ ᱞᱟ ᱠᱟᱛᱮ ᱚᱱᱟ ᱵᱚᱰᱮ ᱫᱟᱜ ᱠᱚ ᱧᱩᱭᱮᱫᱼᱟ ᱞᱮ ᱟᱨ ᱵᱟᱵᱚᱫ ᱛᱮ ᱵᱟᱠᱚ ᱮᱢᱟᱫ ᱯᱮᱭᱟ? ᱦᱮᱸ᱾ ᱚᱱᱟ ᱠᱷᱮᱛᱤ ᱯᱩᱨᱚᱱ ᱛᱮᱢᱟ, ᱚᱱᱟ ᱢᱟ ᱵᱟᱵᱟ ᱛᱮᱠᱚ ᱠᱚ ᱧᱟᱢ ᱞᱮᱜᱼᱟ, ᱟᱞᱮ ᱢᱟ ᱵᱟᱞᱮ ᱧᱟᱢ ᱟᱠᱟᱫᱼᱟ ᱠᱷᱮᱛᱤ ᱯᱩᱨᱚᱱ ᱠᱚᱢᱟ᱾ ᱨᱮᱠᱚ ᱧᱟᱢ ᱞᱮᱜᱼᱟ? ᱚᱱᱟ ᱟᱹᱰᱤ ᱫᱤᱱ ᱨᱮ᱾ ᱥᱮᱫᱟᱭ ᱨᱮ? ᱥᱮᱫᱟᱭ ᱨᱮ ᱵᱚᱞᱮ ᱱᱚᱝᱠᱟᱛᱮ ᱳᱭ 40 ᱵᱚᱪᱷᱚᱨ ᱜᱟᱱ ᱦᱩᱭᱮᱱᱟ᱾ ᱟᱨ ᱱᱤᱛᱚᱜ ᱪᱮᱫ ᱞᱮᱠᱟ ᱡᱤᱭᱚᱱ ᱯᱮ ᱠᱷᱟᱸᱰᱟᱣᱮᱫᱼᱟ? ᱟᱫᱚ ᱱᱤᱛ ᱫᱚ ᱪᱮᱫ ᱞᱮᱠᱟ ᱟᱯᱟᱱ ᱟᱹᱯᱤᱱ ᱨᱮ ᱵᱩᱫᱷᱤ ᱵᱷᱚᱨᱥᱟ ᱜᱮ ᱱᱤᱛᱚᱜ ᱥᱟᱠᱟᱢ ᱠᱚᱞᱮ ᱦᱮᱡᱮᱜᱼᱟ, ᱚᱱᱟ ᱠᱚ ᱟᱹᱠᱷᱨᱤᱧᱮᱜᱼᱟ ᱞᱮ, ᱚᱱᱟ ᱠᱚᱛᱮ ᱞᱮ ᱟᱹᱥᱩᱞᱚᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱩᱠᱩ ᱱᱚᱰᱮᱱ ᱠᱚ ᱡᱟᱦᱟᱸ ᱛᱤᱱᱟᱹᱜ ᱦᱚᱲ ᱱᱟᱦᱟᱜ, ᱱᱩᱠᱩ ᱫᱚᱠᱚ ᱵᱤᱥᱛᱷᱟᱯᱤᱛ ᱟᱠᱟᱫ ᱠᱚᱣᱟ᱾ ᱱᱩᱠᱩ ᱫᱚ ᱢᱟᱲᱟᱝ ᱦᱟᱱᱛᱮ ᱨᱮᱠᱚ ᱛᱟᱦᱮᱸ ᱞᱮᱱ ᱛᱟᱦᱮᱸᱫ, ᱟᱫᱚ ᱚᱸᱰᱮ ᱠᱷᱚᱱᱟᱜ ᱱᱩᱠᱩ ᱚᱲᱟᱜ ᱫᱩᱣᱟᱹᱨ ᱠᱚᱫᱚ ᱡᱤᱥᱤᱯᱤ ᱛᱮᱠᱚ ᱴᱷᱮᱞᱟᱣ ᱩᱰᱩᱠ ᱠᱮᱫ ᱛᱟᱠᱚᱣᱟ, ᱨᱟᱹᱯᱩᱫ ᱠᱮᱫ ᱛᱟᱠᱚᱣᱟ ᱠᱚ᱾ ᱟᱨ ᱡᱟᱦᱟᱸ ᱛᱤᱱᱟᱹᱜ ᱥᱟᱢᱟᱱ ᱠᱚᱫᱚ ᱯᱩᱨᱟᱹ ᱩᱱᱠᱩ ᱫᱚᱠᱚ ᱨᱟᱹᱯᱩᱫ ᱠᱟᱪᱟ ᱠᱩᱪᱟᱹ ᱠᱮᱫ ᱛᱟᱠᱚᱣᱟ᱾ ᱟᱫᱚ ᱱᱚᱰᱮ ᱠᱚ ᱵᱤᱥᱛᱷᱟᱯᱤᱛ ᱟᱠᱟᱫ ᱠᱚᱣᱟ, ᱱᱚᱣᱟ ᱴᱤᱱ ᱪᱷᱚᱯᱚᱨ ᱚᱲᱟᱜ ᱠᱚ ᱮᱢ ᱟᱠᱟᱫ ᱠᱚᱣᱟ᱾ ᱟᱫᱚ ᱱᱩᱠᱩ ᱱᱚᱰᱮ ᱠᱚ ᱦᱚᱲ ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ, ᱪᱮᱫᱟᱜ ᱥᱮ ᱱᱩᱠᱩ ᱦᱚᱲ ᱫᱚ ᱱᱚᱜᱼᱚᱭ ᱥᱚᱲᱚᱠ ᱠᱷᱚᱱᱟᱜ ᱦᱚᱸ ᱚᱲᱟᱜ ᱫᱚ ᱟᱹᱰᱤ ᱪᱷᱮᱯᱚ ᱨᱮ ᱢᱮᱱᱟᱜ ᱛᱟᱠᱚᱣᱟ᱾ ᱟᱫᱚ ᱱᱚᱣᱟ ᱫᱟᱜ ᱫᱤᱱ ᱫᱚ ᱟᱹᱰᱤ ᱡᱳᱨ ᱠᱚ ᱦᱟᱨᱠᱮᱛᱚᱜᱼᱟ ᱟᱨ ᱫᱟᱜ ᱚᱲᱟᱜ ᱠᱚᱨᱮ ᱵᱚᱞᱚ ᱟᱠᱚᱣᱟ᱾ ᱟᱨ ᱪᱮᱫ ᱞᱮᱠᱟ ᱢᱮᱱᱟᱜ ᱠᱚᱣᱟ ᱱᱩᱠᱩ ᱦᱚᱲ, ᱚᱱᱟ ᱵᱟᱵᱚᱫ ᱛᱮ ᱠᱟᱹᱴᱤᱡ ᱵᱚᱱ ᱠᱩᱞᱤ ᱠᱚᱣᱟ᱾ ମୀନା ନାୟକ। ଆଗରୁ କୋଉଠି ଥିଲ? ଆଗରୁ ବଡ଼ରାମଚନ୍ଦ୍ରପୁର। କ'ଣ ପାଇଁ ଏଠି ପଳେଇ ଆସିଲ? ଡ୍ୟାମ୍ ପ୍ରୋଜେକ୍ଟ ଖେଦିଲା, ପଳେଇ ଆସିନୁ ଆଉ। ଘରକା ସେଇଠି ଅଛି ନା ଏବେ ଭାଙ୍ଗି ଦେଇଛନ୍ତି? ନାଇଁ, ଭାଙ୍ଗି ଦେଲେ ପରା ଜେସିବି ଯାଇକରି। ତମର ପରିବାର ଲୋକ କେତେ? ଆମର ପରିବାର ନଅ ଜଣ। ନଅ ଜଣ, ନଅ ଜଣ ସେଇଠି ଅଛ? ହଁ। କ୍ୱାର୍ଟର ଅଲଗା ଅଲଗା ନା ଗୋଟେ ଜାଗାରେ? କ୍ୱାର୍ଟର ଅଲଗା ଅଲଗା? ହଁ, ଏଇ ଅଲଗା ଅଲଗା ଏଇ ପାଞ୍ଚଟା କ୍ୱାର୍ଟର ନେଇଛୁ ଆଉ। କେମିତି ଏଇଠି ଅଛ, କେମିତି ଲାଗୁଛି? କେମିତି ଆଉ ଲାଗିବ? ଆମେ କେତେଟା ରହିକା ଇଚ୍ଛା ନାହିଁ ଯେ ହେଲେ ବି ରହିଛୁ ବାଧ୍ୟରେ, ଆଉ କ'ଣ କରିବୁ? ଚାଷବାସ? ଚାଷବାସ କିଛି ନାହିଁ। ଭବିଷ୍ୟତରେ ତମର ଯେଉଁ ଛୁଆ ପିଲା ପଢ଼ିବେ, ଟିକଟ ପତ୍ର, ଜାତି ସାର୍ଟିଫିକେଟ୍ କେମିତି ବାହାର କରିବ? ସେଟା ତ ଦେମୁ ବୋଲି କହୁଛନ୍ତି, ଆଉ ଦେବେ ନାଇଁ ଦେବେ ତ ସେଟା ଆମେ ଜାଣିନି। 5 ଡିସମିଲ ଲେଖା ଜାଗା ଦେମୁ, ଆଉ ସେଇଥିରେ ରହିବ ବୋଲି କହୁଛି। ଏ ଜାଗା ବି ନା ବି ପର୍ଯ୍ୟନ୍ତ ଚିହ୍ନଟ କରିନି। ବର୍ଷା ଦିନେ କେମିତି ରହୁଛି ଏଇଠି? ବର୍ଷା ଦିନ ପୁରା ସେଇ ଦିନେ ଏଇଟା ଏ ଝଡ଼ିଆ ହେଲା, ଏଗା ସବୁ ନଟେଇ କରି ଫାଗଡ଼ି ଥିଲା, ସେଇ ଆର କଲୋନୀଟା ନାଇଁ ନା, ଫାଗଡ଼ି ଦେଲା। ତାପରେ ଏଗା ବି ସେଇ ଭଳିଆ ଫାଗଡ଼ିଆ ବର୍ଷା ହେଲା ଆଉ। ଏଇ ଘର ଗୁଡ଼ା ତମେ ନି ବନେଇଛ ନା ସେମାନେ? ନାଇଁ, ସେମାନେ ବନେଇ ଦେଇଛନ୍, ଆମେ ନାଇଁ ବନେଇ। କେତେ ଲେଖା ଟଙ୍କା ଦେବେ ବୋଲି କହିଛନ୍ତି? 7 ଲକ୍ଷ କରି ତ ଦେଇଛନ୍ତି ପଇସା ଆଉ। ହଁ, ଡିପି ଲୋକ। ଡିପି। ତମକୁ ଦେଇଛନ୍ତି? ହଁ, ଯାର ଡିପି, ମୋର ସ୍ୱାମୀ ପାଇଛନ୍ତି ଆଉ ମୋ ପୁଅ ଜଣେ ପାଇଛନ୍ତି, ବଡ଼ ପୁଅ। ଡିପି ଲୋକଙ୍କୁ 7 ଲକ୍ଷ। ଏମାନେ 5 ଲକ୍ଷ ଏମାନେ ଆଗରୁ ପାଇଥିଲେ ନା। ଆଉ ଏଇନା ଯେଉଁଗୁଡ଼ା ପରେ ପାଉଛନ୍ତି ସେମାନଙ୍କୁ 7 ଲକ୍ଷ କେତେ 9,000 ନା କେତେ କରି ଦେଉଛନ୍ତି।